ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱛᱮ᱾ ᱜᱟᱛᱮ ᱠᱚ, ᱛᱮᱦᱮᱧ ᱫᱚ ᱟᱵᱚ ᱟᱯᱮ ᱛᱟᱞᱟᱨᱮ ᱢᱤᱫ ᱟᱹᱰᱤ ᱠᱷᱟᱥ ᱠᱷᱚᱵᱚᱨᱤᱧ ᱞᱟᱹᱭᱫᱟ, ᱡᱟᱦᱟᱸ ᱫᱚ ᱟᱹᱰᱤ ᱱᱟᱯᱟᱭ ᱟᱨ ᱵᱮᱥᱴ ᱢᱮᱱᱟᱜᱼᱟ᱾ ᱱᱟᱯᱟᱭ ᱛᱮᱯᱮ ᱟᱸᱡᱚᱢᱟ, ᱫᱷᱮᱭᱟᱱ ᱛᱮᱯᱮ ᱟᱸᱡᱚᱢᱟ᱾ ᱡᱩᱫᱤ ᱱᱚᱣᱟ ᱠᱟᱛᱷᱟ ᱵᱟᱯᱮ ᱟᱸᱡᱚᱢᱟ, ᱛᱚ ᱵᱩᱡᱽ ᱠᱟᱢ ᱟᱹᱰᱤ ᱢᱟᱨᱟᱝ ᱡᱤᱱᱤᱥ ᱯᱮ ᱵᱟᱹᱜᱤᱭᱟᱜ ᱠᱟᱱ ᱞᱮᱠᱟ᱾ ᱱᱚᱣᱟ ᱵᱞᱚᱜᱥ ᱪᱮᱱᱮᱞ ᱨᱮ ᱟᱯᱮ ᱢᱤᱫ ᱵᱟᱨ ᱠᱟᱛᱷᱟ ᱥᱮ ᱱᱟᱯᱟᱭ ᱱᱟᱯᱟᱭ ᱠᱟᱛᱷᱟᱧ ᱞᱟᱹᱭ ᱵᱚᱱᱟ, ᱡᱟᱦᱟᱸ ᱫᱚ ᱟᱯᱮ ᱢᱤᱫ ᱤᱱᱯᱷᱚᱨᱢᱮᱥᱚᱱ ᱯᱮ ᱧᱟᱢ ᱫᱟᱲᱮᱭᱟᱜᱼᱟ ᱡᱮ ᱱᱚᱣᱟ ᱫᱚ ᱥᱟᱹᱨᱤ ᱠᱟᱛᱷᱟ ᱠᱟᱱᱟ ᱥᱮ ᱵᱟᱹᱲᱤᱡ ᱠᱟᱛᱷᱟ ᱠᱟᱱᱟ, ᱥᱮ ᱱᱟᱯᱟᱭ ᱠᱟᱛᱷᱟ ᱠᱟᱱᱟ ᱥᱮ ᱠᱷᱟᱹᱞᱤ ᱵᱮᱠᱟᱨ ᱠᱟᱛᱷᱟ ᱠᱟᱱᱟ᱾ ᱛᱚ ᱜᱟᱛᱮ ᱠᱚ, ᱟᱸᱡᱚᱢ ᱛᱟᱵᱚᱱ ᱯᱮ, ᱱᱟᱯᱟᱭ ᱛᱮ ᱟᱸᱡᱚᱢ ᱛᱟᱵᱚᱱ ᱯᱮ, ᱟᱯᱮ ᱠᱚ ᱞᱟᱹᱜᱤᱫ ᱜᱮ ᱵᱩᱡᱷᱟᱹᱣ ᱞᱟᱹᱜᱤᱫ, ᱭᱟ ᱯᱷᱤᱨ ᱤᱧ ᱚᱱᱛᱚᱨ ᱠᱷᱚᱱ ᱡᱟᱧ ᱟᱹᱭᱠᱟᱹᱣ ᱫᱟᱹᱧ, ᱵᱩᱡᱷᱟᱹᱣ ᱫᱟᱹᱧ, ᱟᱨ ᱚᱱᱟ ᱟᱯᱮ ᱠᱚ ᱛᱟᱞᱟᱨᱮ ᱥᱚᱫᱚᱨ ᱥᱟᱢᱟᱝ ᱥᱟᱱᱟᱭᱮᱫᱤᱧᱟ, ᱡᱟᱦᱟᱸ ᱫᱚ ᱟᱯᱮ ᱛᱟᱞᱟᱨᱮ ᱤᱧ ᱞᱟᱹᱭ ᱥᱟᱱᱟᱭᱮᱫᱤᱧᱟ᱾ ᱛᱚ ᱤᱧᱟᱹᱜ ᱠᱟᱛᱷᱟ ᱡᱩᱫᱤ ᱟᱸᱡᱚᱢ ᱥᱟᱱᱟᱭᱮᱫ ᱯᱮ ᱠᱷᱟᱡ, ᱛᱚ ᱟᱸᱡᱚᱢ ᱛᱟᱵᱚᱱ ᱯᱮ, ᱟᱨ ᱡᱟᱦᱟᱸᱭ ᱠᱚ ᱡᱩᱫᱤ ᱵᱟᱝ ᱟᱸᱡᱚᱢ ᱥᱟᱱᱟᱭᱮᱫ ᱯᱮ ᱠᱷᱟᱡ, ᱛᱚ ᱟᱞᱚᱯᱮ ᱧᱮᱞᱟ, ᱠᱳᱭ ᱵᱟᱛ ᱵᱟᱝ ᱠᱟᱱᱟ᱾ ᱢᱮᱱᱠᱷᱟᱱ ᱤᱧᱟᱹᱜ ᱠᱚᱨᱛᱚᱵᱽᱵᱚ ᱵᱮᱱᱟᱜ ᱠᱟᱱᱟ ᱡᱮ ᱤᱧ ᱡᱟᱦᱟᱸᱧ ᱟᱹᱭᱠᱟᱹᱣ ᱫᱟ ᱥᱮ ᱡᱟᱦᱟᱸᱧ ᱵᱩᱡᱷᱟᱹᱣ ᱫᱟ ᱥᱮ ᱡᱟᱦᱟᱸᱧ ᱵᱩᱡᱽ ᱧᱟᱢ ᱫᱟ, ᱡᱮ ᱡᱟᱦᱟᱸᱧ ᱨᱤᱥᱟᱨᱪ ᱧᱟᱢ ᱫᱟ, ᱛᱚ ᱚᱱᱟ ᱠᱟᱛᱷᱟ ᱟᱯᱮ ᱴᱷᱮᱱ ᱜᱮᱞᱤᱧ ᱥᱚᱫᱚᱨ ᱫᱟ᱾ ᱛᱚ ᱪᱮᱫ ᱱᱚᱣᱟᱧ ᱥᱚᱫᱚᱨ ᱫᱟ, ᱚᱱᱟ ᱫᱚ ᱟᱯᱮ ᱫᱷᱮᱭᱟᱱ ᱛᱮ ᱟᱸᱡᱚᱢ ᱛᱟᱵᱚᱱ ᱯᱮ᱾ ᱛᱚ ᱠᱟᱛᱷᱟ ᱫᱚ ᱱᱚᱣᱟ ᱠᱟᱱᱟ ᱡᱮ ᱟᱵᱚ ᱵᱚᱱ ᱵᱟᱲᱟᱭ ᱜᱮᱭᱟ ᱡᱮ ᱵᱚᱦᱩᱛ ᱡᱟᱭᱜᱟ ᱨᱮᱵᱚᱱ ᱯᱟᱲᱦᱟᱜ ᱠᱟᱱᱟ, ᱦᱟᱸᱰᱮᱢ ᱯᱟᱲᱦᱟᱜ ᱠᱟᱱᱟ, ᱱᱚᱸᱰᱮᱢ ᱯᱟᱲᱦᱟᱜ ᱠᱟᱱᱟ, ᱴᱤᱭᱩᱥᱚᱱᱮᱢ ᱯᱟᱲᱦᱟᱜ ᱠᱟᱱᱟ, ᱥᱠᱩᱞᱮᱢ ᱯᱟᱲᱦᱟᱜ ᱠᱟᱱᱟ, ᱠᱚᱞᱮᱡᱮᱢ ᱯᱟᱲᱦᱟᱜ ᱠᱟᱱᱟ, ᱤᱭᱩᱱᱤᱵᱷᱟᱨᱥᱤᱴᱤ ᱨᱮᱢ ᱯᱟᱲᱦᱟᱜ ᱠᱟᱱᱟ, ᱡᱟᱦᱟᱱᱟᱜ ᱜᱮᱢ ᱯᱟᱲᱦᱟᱜ ᱠᱟᱱᱟ᱾ ᱛᱚᱵᱮ ᱢᱤᱫᱴᱮᱡ ᱠᱟᱛᱷᱟ ᱟᱯᱮ ᱯᱮ ᱵᱟᱰᱟᱭ ᱫᱟᱲᱮᱭᱟᱜᱼᱟ ᱡᱮ ᱚᱸᱰᱮ ᱨᱮᱠᱚ ᱡᱟᱦᱟᱸ ᱛᱤᱱᱟᱹᱜ ᱜᱮ ᱴᱤᱪᱟᱨ ᱢᱮᱱᱟᱜ ᱠᱚᱣᱟ ᱥᱮ ᱦᱩᱰᱤᱧ ᱠᱷᱚᱱᱟᱜ ᱜᱮ ᱡᱮ ᱴᱤᱭᱩᱥᱚᱱ ᱨᱮ ᱥᱮ ᱡᱟᱦᱟᱱ ᱥᱠᱩᱞ ᱨᱮᱜᱮ ᱡᱟᱦᱟᱸᱭ ᱡᱩᱫᱤ ᱢᱟᱥᱴᱟᱨ ᱟᱢ ᱡᱟᱹᱥᱛᱤ ᱠᱚ ᱴᱚᱨᱪᱟᱨᱮᱫ ᱢᱮᱭᱟ, ᱴᱷᱤᱠ ᱜᱮᱭᱟ, ᱛᱚ ᱴᱚᱨᱪᱟᱨᱮᱫ ᱢᱮᱭᱟ ᱠᱚ, ᱛᱚ ᱩᱱᱤ ᱦᱚᱸ ᱚᱱᱠᱟ ᱫᱚ ᱵᱟᱭ ᱴᱚᱨᱪᱟᱨᱮᱫ ᱢᱮᱭᱟ ᱡᱟᱦᱟᱸ ᱫᱚ ᱟᱢᱟᱜ ᱥᱛᱷᱤᱛᱤ, ᱟᱢᱟᱜ ᱯᱚᱡᱤᱥᱚᱱ ᱭᱟ ᱯᱷᱤᱨ ᱟᱢᱟᱜ ᱯᱷᱤᱭᱩᱪᱟᱨ ᱮ ᱵᱟᱹᱲᱤᱡ ᱢᱟ᱾ ᱩᱱᱤ ᱫᱚ ᱚᱱᱠᱟ ᱫᱚ ᱵᱟᱭ ᱴᱚᱨᱪᱟᱨ ᱢᱮᱭᱟ᱾ ᱛᱤᱥ ᱨᱮᱦᱚᱸ ᱢᱟᱥᱴᱟᱨ ᱫᱚ ᱢᱮᱱ ᱠᱚ ᱢᱤᱫᱴᱮᱡ ᱜᱩᱨᱩ ᱠᱟᱱᱟ ᱠᱚ, ᱟᱨ ᱩᱱᱠᱩ ᱫᱚ ᱢᱤᱫᱴᱮᱡ ᱥᱤᱪᱪᱷᱟ ᱮᱢᱚᱜ ᱦᱚᱲ ᱠᱟᱱᱟ ᱠᱚ᱾ ᱩᱱᱠᱩ ᱠᱚ ᱵᱩᱡᱷᱟᱹᱣ ᱵᱚᱱᱟ, ᱡᱟᱦᱟᱸ ᱛᱤᱱᱟᱹᱜ ᱜᱮᱠᱚ ᱵᱩᱡᱷᱟᱹᱣ ᱵᱚᱱ, ᱠᱟᱹᱴᱤᱡ, ᱛᱷᱚᱲᱟ, ᱢᱚᱴᱟ, ᱡᱟᱦᱟᱸ ᱛᱤᱱᱟᱹᱜ ᱜᱮᱠᱚ ᱵᱩᱡᱷᱟᱹᱣ ᱵᱚᱱ, ᱠᱤᱱᱛᱩ ᱠᱚ ᱵᱩᱡᱷᱟᱹᱣ ᱵᱚᱱᱟ ᱥᱮᱠᱚ ᱯᱟᱲᱦᱟᱣ ᱵᱚᱱᱟ, ᱟᱨ ᱩᱱᱠᱩ ᱠᱚ ᱯᱟᱲᱦᱟᱣ ᱵᱚᱱ ᱛᱮᱜᱮ ᱟᱵᱚ ᱪᱮᱛᱟᱱ ᱥᱮᱫ ᱵᱚᱱ ᱨᱟᱠᱟᱵᱚᱜ ᱠᱟᱱᱟ᱾ ᱟᱨ ᱟᱵᱚ ᱵᱚᱱ ᱦᱩᱫᱤᱥ ᱧᱟᱢ ᱮᱫᱟ ᱞᱟᱦᱟ ᱥᱮᱫ ᱪᱮᱫ ᱪᱮᱠᱟ ᱦᱩᱭᱩᱜᱼᱟ, ᱪᱮᱫ ᱞᱮᱠᱟ ᱵᱟᱝ᱾ ᱛᱚ ᱟᱯᱮ ᱯᱮ ᱵᱟᱰᱟᱭ ᱫᱟᱲᱮ ᱜᱮᱭᱟ, ᱡᱟᱦᱟᱸ ᱛᱤᱱᱟᱹᱜ ᱜᱮ ᱡᱟᱦᱟᱸᱭ ᱢᱟᱥᱴᱟᱨ ᱜᱮ ᱟᱢ ᱡᱟᱹᱥᱛᱤ ᱴᱚᱨᱪᱟᱨ ᱢᱮ ᱥᱮ ᱢᱟᱱᱟᱣ ᱢᱮ, ᱵᱟᱛᱟᱣ ᱢᱮ, ᱵᱟᱭ ᱢᱟᱱᱟᱣ ᱢᱮ, ᱠᱳᱭ ᱯᱷᱟᱨᱟᱠ ᱵᱟᱹᱱᱩᱜᱼᱟ᱾ ᱢᱮᱱᱠᱷᱟᱱ ᱟᱢ ᱫᱚ ᱩᱱᱤ ᱴᱷᱮᱱ ᱠᱷᱚᱱ ᱥᱤᱨᱯᱮ ᱦᱟᱡᱟᱨ ᱱᱚᱞᱮᱡᱽ ᱦᱟᱛᱟᱣ ᱨᱮᱱᱟᱜ ᱫᱚᱨᱠᱟᱨ ᱫᱚ ᱵᱟᱹᱱᱩᱜᱼᱟ᱾ ᱚᱱᱞᱤ ᱢᱤᱫᱴᱮᱱ ᱱᱚᱞᱮᱡᱽ ᱦᱚᱸ ᱧᱟᱢ ᱞᱮᱠᱷᱟᱱᱮᱢ, ᱵᱚᱦᱩᱛ ᱠᱟᱡᱽ ᱨᱮ ᱮᱢᱟ, ᱵᱚᱦᱩᱛ᱾ ᱢᱤᱫᱴᱮᱡ ᱱᱚᱞᱮᱡᱽ ᱞᱟᱹᱜᱤᱫ ᱟᱢ ᱩᱱᱤ ᱴᱷᱮᱡ ᱚᱱᱟ ᱢᱤᱫᱴᱮᱡ ᱱᱚᱞᱮᱡᱽ ᱮᱢ ᱧᱟᱢ ᱞᱮᱠᱷᱟᱡ ᱟᱢ ᱫᱩᱱᱤᱭᱟᱹᱢ ᱵᱚᱫᱚᱞ ᱫᱟᱲᱮᱭᱟᱜᱼᱟ, ᱟᱢᱟᱜ ᱞᱟᱭᱤᱯᱷ ᱮᱢ ᱵᱚᱫᱚᱞ ᱫᱟᱲᱮᱭᱟᱜᱼᱟ᱾ ᱢᱮᱱᱠᱷᱟᱱ ᱚᱱᱟ ᱢᱤᱫᱴᱮᱱ ᱱᱚᱞᱮᱡᱽ ᱧᱟᱢ ᱞᱟᱹᱜᱤᱫ ᱟᱢ ᱵᱚᱦᱩᱛ ᱛᱟᱠᱞᱤᱯ ᱦᱩᱭᱩᱜ ᱛᱟᱢᱟ᱾ ᱟᱨ ᱛᱟᱠᱞᱤᱯ ᱫᱚ ᱱᱚᱣᱟ, ᱟᱢ ᱩᱱᱤ ᱵᱩᱡᱷᱟᱹᱣ ᱢᱮ ᱡᱟᱦᱟᱱᱟᱜ ᱜᱮ ᱵᱟᱢ ᱵᱩᱡᱷᱟᱹᱜᱼᱟ, ᱯᱩᱨᱟᱹᱭ ᱮᱜᱮᱨ ᱢᱮᱭᱟᱭ, ᱫᱟᱞ ᱢᱮᱭᱟᱭ, ᱥᱮ ᱵᱟᱭ ᱫᱟᱞ ᱢᱮ ᱠᱷᱟᱱ, ᱵᱟᱭ ᱫᱟᱞ ᱢᱮᱭᱟ, ᱟᱪᱪᱷᱟ, ᱠᱳᱭ ᱵᱟᱛ ᱵᱟᱝ ᱠᱟᱱᱟ, ᱢᱮᱱᱠᱷᱟᱱ ᱮᱜᱮᱨ ᱫᱚ ᱱᱤᱦᱟᱹᱛ ᱮ ᱮᱜᱮᱨ ᱢᱮ ᱜᱮᱭᱟ, ᱡᱮ ᱢᱮᱱᱛᱮ ᱪᱮᱫᱟᱜ ᱵᱟᱢ ᱯᱟᱲᱦᱟᱜ ᱠᱟᱱᱟ, ᱪᱮᱫᱟᱜ ᱵᱟᱢ ᱫᱷᱮᱭᱟᱱ ᱫᱟ, ᱱᱚᱣᱟ ᱫᱚ ᱡᱟᱹᱨᱩᱲᱮ ᱢᱮᱛᱟᱢ ᱜᱮᱭᱟ᱾ ᱟᱨ ᱮᱠᱫᱚᱢᱮ ᱢᱮᱛᱟᱢ ᱜᱮᱭᱟ, ᱟᱨ ᱢᱮᱛᱟᱢᱟᱭ ᱵᱚᱠᱟ ᱜᱮᱭᱟᱢ, ᱞᱮᱞᱦᱟ ᱜᱮᱭᱟᱢ, ᱪᱮᱫ ᱦᱚᱸ ᱵᱟᱢ ᱫᱷᱮᱡ ᱫᱟ, ᱛᱤᱥᱮᱢ ᱥᱮᱬᱟᱭᱟ, ᱵᱟᱢ ᱥᱮᱬᱟᱭᱟ, ᱞᱳᱱ ᱯᱷᱳᱱ ᱦᱟᱱᱟ ᱱᱚᱣᱟᱭ ᱢᱮᱛᱟᱢ ᱜᱮᱭᱟ᱾ ᱢᱮᱱᱠᱷᱟᱱ ᱟᱢ ᱟᱞᱚᱢ ᱦᱩᱫᱤᱥᱟ ᱡᱮ ᱢᱮᱱᱛᱮ ᱯᱟᱞᱮ ᱱᱩᱭ ᱫᱚᱭ ᱨᱟᱸᱜᱟᱣᱟᱹᱧ ᱠᱟᱱᱟᱭ, ᱪᱮᱫ ᱨᱮᱪᱚ ᱨᱟᱸᱜᱟᱣᱟᱹᱧ ᱠᱟᱱᱟ, ᱪᱮᱫ ᱨᱮᱪᱚ ᱯᱟᱥᱮᱡ ᱤᱧ ᱵᱷᱩᱞ ᱫᱟᱹᱧ, ᱵᱟᱹᱲᱤᱡ ᱫᱟᱹᱧ, ᱛᱚ ᱨᱟᱸᱜᱟᱣᱟᱹᱧ ᱠᱟᱱᱟ᱾ ᱵᱟᱝ, ᱨᱟᱸᱜᱟᱣ ᱫᱚ ᱵᱟᱭ ᱨᱟᱸᱜᱟᱣᱟᱢ ᱠᱟᱱᱟ, ᱟᱢᱮ ᱵᱩᱡᱷᱟᱹᱣᱮᱫ ᱢᱮᱭᱟ, ᱟᱢ ᱱᱚᱣᱟᱢ ᱵᱟᱹᱲᱤᱡ ᱠᱟᱫᱟ, ᱱᱚᱣᱟᱢ ᱵᱷᱩᱞ ᱠᱟᱫᱟ, ᱟᱢ ᱚᱱᱟ ᱥᱩᱫᱷᱟᱹᱨ ᱛᱟᱢ᱾ ᱟᱫᱷᱤᱠᱛᱟᱨ ᱥᱴᱩᱰᱮᱱᱴ ᱱᱚᱣᱟ ᱠᱚ ᱦᱩᱫᱤᱥ ᱛᱟᱦᱮᱱᱟ, ᱡᱟᱦᱟᱸᱭ ᱫᱚ, ᱢᱟᱱᱞᱤᱭᱟ ᱡᱟᱦᱟᱸᱭ ᱵᱩᱡᱷᱟᱹᱣ ᱠᱮᱫᱮᱭᱟ, ᱢᱟᱱᱞᱤᱭᱟ ᱡᱟᱦᱟᱸᱭ ᱴᱤᱪᱟᱨ ᱡᱟᱦᱟᱸᱭ ᱥᱴᱩᱰᱮᱱᱴ ᱮ ᱵᱩᱡᱷᱟᱹᱣ ᱠᱮᱫᱮᱭᱟ, ᱛᱚ ᱢᱤᱫ ᱵᱟᱨ ᱥᱴᱩᱰᱮᱱᱴ ᱚᱱᱠᱟ ᱠᱚ ᱛᱟᱦᱮᱱᱟ ᱡᱟᱦᱟᱸᱭ ᱫᱚ ᱢᱮᱱᱟ, "ᱦᱟᱹᱴ ᱥᱟᱞᱟ ᱱᱩᱭ ᱢᱟᱦᱟᱥᱚᱭ ᱫᱚ ᱮᱠᱫᱚᱢ ᱤᱧ ᱪᱮᱛᱟᱱ ᱨᱮ ᱮᱠᱫᱚᱢ ᱵᱟᱹᱲᱤᱡ ᱱᱚᱡᱚᱨᱮ ᱞᱟᱜᱟᱣ ᱮᱫᱟ, ᱮᱠᱫᱚᱢ ᱢᱟᱱᱮ ᱵᱮᱥᱴ ᱵᱩᱡᱷᱟᱹᱣ ᱦᱚᱸ ᱵᱟᱭ ᱵᱩᱡᱷᱟᱹᱣ ᱫᱤᱧᱟ, ᱟᱨ ᱵᱩᱡᱷᱟᱹᱣ ᱫᱤᱧ ᱠᱷᱟᱱ ᱟᱨᱦᱚᱸ ᱴᱷᱩᱠᱟᱹᱣ ᱫᱤᱧᱟᱭ, ᱮᱜᱮᱨ ᱫᱤᱧᱟᱭ, ᱪᱤᱠᱟᱹᱭ ᱫᱤᱧᱟᱭ᱾" ᱛᱚ ᱱᱚᱣᱟ ᱢᱤᱫᱴᱮᱡ ᱢᱮᱱᱟᱭ, ᱵᱚᱦᱩᱛ ᱴᱚᱨᱪᱟᱨ ᱤᱧ ᱧᱟᱢ ᱮᱫᱟ ᱱᱩᱭ ᱢᱟᱥᱴᱟᱨ ᱴᱷᱮᱡ ᱠᱷᱚᱡ ᱫᱚ, ᱮᱠᱫᱚᱢ ᱢᱟᱱᱮ ᱟᱭᱟᱜ ᱯᱟᱲᱦᱟᱭ ᱞᱮᱠᱷᱟᱭ ᱭᱟ ᱯᱷᱤᱨ ᱵᱟᱹᱜᱤ ᱥᱟᱱᱟᱭᱮᱫᱮᱭᱟ᱾ ᱛᱚ ᱱᱚᱜᱼᱚ ᱱᱚᱣᱟ ᱟᱭᱟᱜ ᱦᱩᱫᱤᱥ ᱧᱟᱢᱟᱭ, ᱢᱮᱱᱠᱷᱟᱱ ᱚᱱᱠᱟᱱ ᱠᱟᱛᱷᱟ ᱫᱚ ᱵᱟᱝ ᱠᱟᱱᱟ ᱵᱚᱭᱦᱟ, ᱴᱚᱨᱪᱟᱨ ᱫᱚ ᱵᱟᱝ ᱠᱟᱱᱟ, ᱱᱚᱣᱟ ᱫᱚ ᱟᱢᱟᱜ ᱥᱤᱠᱠᱷᱤᱛᱚ ᱞᱟᱹᱜᱤᱫ ᱜᱮ ᱩᱱᱤ ᱫᱚᱭ ᱮᱜᱮᱨ ᱫᱟ᱾ ᱟᱨ ᱟᱹᱠᱷᱤᱨ ᱱᱚᱣᱟ ᱡᱚᱛᱚ ᱦᱚᱲ ᱵᱚᱱ ᱵᱟᱲᱟᱭ ᱜᱮᱭᱟ, ᱮᱵᱷᱨᱤᱵᱚᱰᱤ, ᱢᱟᱱᱮ ᱡᱚᱛᱚ ᱦᱚᱲ ᱡᱟᱦᱟᱸ ᱛᱤᱱᱟᱹᱜ ᱜᱮ ᱢᱮᱱᱟᱜ ᱵᱚᱱᱟ, ᱮᱵᱷᱨᱤᱵᱚᱰᱤ ᱱᱳ ᱫᱤᱥ᱾ ᱡᱟᱦᱟᱸ ᱠᱟᱛᱷᱟ ᱫᱚ ᱴᱤᱪᱟᱨ ᱩᱯᱚᱨ ᱨᱮ ᱢᱤᱫᱴᱮᱡ ᱟᱠᱚ ᱨᱟᱭ ᱢᱮᱱᱟᱜ ᱛᱟᱠᱚᱣᱟ ᱡᱮ ᱢᱮᱱᱛᱮ ᱤᱧ ᱱᱩᱭ ᱥᱤᱠᱷᱟᱹᱣᱮᱭᱟᱹᱧ, ᱵᱩᱡᱷᱟᱹᱣᱮᱭᱟᱹᱧ, ᱡᱟᱦᱟᱸ ᱞᱮᱠᱟ ᱛᱮᱜᱮ, ᱪᱟᱦᱮ ᱮᱜᱮᱨ ᱠᱟᱛᱮ, ᱪᱟᱦᱮ ᱫᱟᱞ ᱠᱟᱛᱮ, ᱪᱟᱦᱮ ᱡᱟᱦᱟᱸ ᱞᱮᱠᱟ ᱠᱟᱛᱮ ᱜᱮ ᱵᱩᱡᱷᱟᱹᱣ ᱢᱮ ᱜᱮᱭᱟᱭ, ᱢᱮᱱᱠᱷᱟᱱ ᱟᱢ ᱟᱞᱚᱢ ᱟᱹᱲᱤᱥᱚᱜᱼᱟ᱾ ᱟᱨ ᱱᱚᱣᱟ ᱟᱹᱲᱤᱥ ᱫᱚ ᱵᱮᱠᱟᱨ ᱜᱮᱭᱟ᱾ ᱡᱩᱫᱤᱢ ᱟᱹᱲᱤᱥ ᱞᱮᱱᱠᱷᱟᱱ, ᱡᱩᱫᱤ ᱤᱱᱟᱹᱜ ᱴᱷᱩᱠᱟᱹᱣ, ᱤᱱᱟᱹᱜ ᱮᱜᱮᱨ, ᱤᱱᱟᱹᱜ ᱤᱭᱟᱹ ᱛᱮᱜᱮ ᱡᱩᱫᱤ ᱵᱟᱢ ᱥᱟᱦᱟᱣ ᱫᱟᱲᱮᱭᱟᱜᱼᱟ, ᱛᱚ ᱵᱩᱡᱽ ᱠᱟᱢ ᱟᱢᱟᱜ ᱯᱟᱲᱦᱟᱭ ᱞᱮᱠᱷᱟᱡ ᱫᱚ ᱛᱷᱚᱲᱟ ᱢᱩᱥᱠᱤᱞ ᱧᱚᱜ ᱜᱮᱭᱟ᱾ ᱚᱱᱠᱟ ᱜᱮ ᱥᱟᱶ ᱥᱟᱶᱛᱮ ᱟᱭᱢᱟ ᱜᱟᱱ ᱮᱴᱟᱜ ᱡᱟᱦᱟᱱᱟᱜ ᱠᱟᱛᱷᱟ ᱠᱚ ᱢᱮᱱ ᱞᱮᱠᱟ, ᱟᱭᱳ ᱵᱟᱵᱟ ᱠᱚ ᱡᱷᱚᱜᱽᱲᱟᱜ ᱜᱮᱭᱟ ᱠᱚ, ᱨᱟᱸᱜᱟᱜ ᱜᱮᱭᱟ ᱠᱚ, ᱥᱮ ᱠᱚᱲᱟ ᱠᱩᱲᱤ ᱠᱚ ᱮᱜᱮᱨᱮᱫ ᱜᱮᱭᱟ ᱠᱚ, ᱡᱷᱚᱜᱽᱲᱟᱜ ᱜᱮᱭᱟ ᱠᱚ᱾ ᱚᱱᱟ ᱦᱤᱥᱟᱹᱵ ᱛᱮ ᱟᱢ ᱟᱞᱚᱢ ᱦᱩᱫᱤᱥᱟ ᱡᱮ ᱢᱮᱱᱛᱮ ᱩᱱᱤ ᱮᱜᱮᱨ ᱫᱤᱧᱟ, ᱴᱷᱩᱠᱟᱹᱣ ᱫᱤᱧᱟ, ᱩᱱᱤ ᱤᱧ ᱯᱟᱥᱮᱡ ᱢᱮᱱᱟᱭ ᱵᱟᱭ ᱫᱩᱞᱟᱹᱲᱤᱧ ᱠᱟᱱᱟ, ᱚᱱᱠᱟ ᱯᱮ ᱟᱯᱮ ᱯᱮ ᱦᱩᱫᱤᱥ ᱧᱟᱢ ᱜᱮᱭᱟ᱾ ᱛᱚ ᱚᱱᱟ ᱞᱮᱠᱟ ᱜᱮ ᱟᱢ ᱢᱮᱱᱟ ᱯᱟᱥᱮᱡ ᱱᱩᱭ ᱴᱤᱪᱟᱨ ᱫᱚ ᱤᱧ ᱵᱟᱭ ᱠᱩᱥᱤᱭᱟᱹᱧ ᱠᱟᱱᱟ, ᱵᱟᱭ ᱫᱩᱞᱟᱹᱲ ᱫᱤᱧᱟ, ᱢᱚᱛᱞᱚᱵ, ᱥᱟᱫᱮ ᱤᱧᱟᱹᱜ ᱨᱮᱥᱯᱮᱠᱴ ᱵᱟᱭ ᱫᱚᱦᱚᱭᱮᱫ ᱛᱤᱧᱟᱹ, ᱪᱮᱫ ᱞᱮᱠᱟᱭ ᱵᱩᱡᱷᱟᱹᱣᱤᱧᱟ ᱵᱟᱭ ᱵᱩᱡᱷᱟᱹᱣᱤᱧᱟ᱾ ᱢᱮᱱᱠᱷᱟᱱ ᱩᱱᱤ ᱟᱢ ᱪᱮᱛᱟᱱ ᱨᱮ ᱵᱚᱦᱩᱛ ᱞᱟᱵᱷ ᱢᱮᱱᱟᱜ ᱛᱟᱭᱟ, ᱵᱚᱦᱩᱛ ᱫᱩᱞᱟᱹᱲ ᱢᱮᱱᱟᱜ ᱛᱟᱭᱟ, ᱵᱚᱦᱩᱛ ᱨᱮᱥᱯᱮᱠᱴ ᱢᱮᱱᱟᱜ ᱛᱟᱭᱟ᱾ ᱥᱟᱫᱮ ᱟᱢᱮ ᱵᱩᱡᱷᱟᱹᱣᱮᱫ ᱢᱮᱭᱟ, ᱮᱜᱮᱨᱮᱫ ᱢᱮᱭᱟ, ᱴᱷᱩᱠᱟᱹᱣᱮᱫ ᱢᱮᱭᱟ, ᱟᱨ ᱟᱢ ᱥᱤᱠᱠᱷᱤᱛᱮ ᱮᱢᱟᱢ ᱠᱟᱱᱟ ᱟᱨ ᱟᱢᱮ ᱥᱤᱠᱷᱟᱹᱣᱮᱫ ᱢᱮᱭᱟ᱾ ᱚᱱᱠᱟ ᱜᱮ ᱡᱟᱦᱟᱸᱭ ᱠᱚ ᱡᱩᱫᱤ ᱞᱚᱵᱷᱟᱨ ᱵᱟᱜᱟᱨ ᱢᱮᱱᱟᱜ ᱠᱚ ᱠᱷᱟᱡ, ᱩᱱᱠᱩ ᱦᱚᱸ ᱟᱯᱮ ᱟᱞᱚᱯᱮ ᱦᱩᱫᱤᱥᱟ ᱡᱮ ᱢᱮᱱᱛᱮ ᱱᱩᱭᱮ ᱴᱷᱩᱠᱟᱹᱣ ᱫᱤᱧᱟ, ᱦᱟᱹᱱᱤ ᱴᱷᱩᱠᱟᱹᱣ ᱫᱤᱧᱟ, ᱮᱜᱮᱨ ᱫᱤᱧᱟ, ᱪᱤᱠᱟᱹ ᱫᱤᱧᱟ᱾ ᱢᱮᱱᱠᱷᱟᱱ ᱩᱱᱤ ᱡᱟᱦᱟᱸᱭ ᱴᱷᱩᱠᱟᱹᱣᱮᱫ ᱢᱮᱭᱟ, ᱮᱜᱮᱨᱮᱫ ᱢᱮᱭᱟ, ᱚᱱᱟ ᱢᱟᱯᱮ ᱟᱯᱮ ᱯᱮ ᱵᱟᱲᱟᱭ ᱜᱮᱭᱟ, ᱡᱟᱦᱟᱸᱭ ᱞᱚᱵᱷᱟᱨ ᱠᱟᱱᱟ ᱯᱮ ᱡᱟᱹᱨᱩᱲ ᱯᱮ ᱵᱟᱲᱟᱭ ᱜᱮᱭᱟ ᱡᱮ ᱢᱮᱱᱛᱮ ᱦᱟᱞ ᱥᱚᱢᱟᱪᱟᱨ ᱪᱮᱫ ᱞᱮᱠᱟ ᱢᱮᱱᱟᱜᱼᱟ᱾ ᱛᱚ ᱴᱷᱤᱠ, ᱡᱟᱦᱟᱸ ᱞᱮᱠᱟ ᱜᱮ ᱢᱟᱱᱮ ᱟᱢᱮ ᱮᱜᱮᱨ ᱢᱮᱭᱟ, ᱴᱷᱩᱠᱟᱹᱣ ᱢᱮᱭᱟ, ᱠᱳᱭ ᱵᱟᱛ ᱵᱟᱝ ᱠᱟᱱᱟ, ᱢᱟᱱᱮ ᱠᱳᱭ ᱯᱷᱟᱨᱠ ᱵᱟᱝ ᱠᱟᱱᱟ᱾ ᱟᱢ ᱟᱞᱚᱢ ᱟᱹᱲᱤᱥᱚᱜᱼᱟ, ᱥᱟᱱᱟᱢᱟᱜ ᱴᱷᱤᱠ ᱜᱮᱭᱟ, ᱮᱵᱷᱨᱤᱛᱷᱤᱝ is okay. ᱟᱨ ᱵᱟᱥ, ᱱᱮᱠᱥᱴ ᱴᱟᱭᱤᱢ ᱟᱨ ᱪᱮᱫ ᱤᱧ ᱢᱮᱱᱟ, ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱟᱨ ᱱᱟᱯᱟᱭ ᱱᱟᱯᱟᱭ ᱤᱱᱯᱷᱚᱨᱢᱮᱥᱚᱱ ᱧᱟᱢ ᱞᱟᱹᱜᱤᱫ ᱟᱨ ᱵᱮᱥᱴ ᱠᱷᱚᱱ ᱵᱮᱥᱴ ᱧᱟᱢ ᱞᱟᱹᱜᱤᱫ, ᱤᱧᱟᱹᱜ ᱵᱷᱤᱰᱤᱭᱳ ᱧᱮᱞ ᱛᱟᱵᱚᱱ ᱯᱮ᱾ ᱟᱨ ᱱᱟᱯᱟᱭ ᱯᱮ ᱵᱩᱡᱷᱟᱹᱣ ᱠᱷᱟᱡ ᱧᱮᱞ ᱯᱮ, ᱟᱨ ᱱᱟᱯᱟᱭ ᱵᱟᱯᱮ ᱵᱩᱡᱷᱟᱹᱣ ᱠᱷᱟᱡ ᱫᱚ ᱠᱳᱭ ᱵᱟᱛ ᱵᱟᱝ ᱠᱟᱱᱟ᱾ ᱢᱮᱱᱠᱷᱟᱱ ᱤᱧᱟᱹᱜ ᱡᱟᱦᱟᱸ ᱠᱚᱨᱛᱚᱵᱽᱵᱚ ᱠᱟᱱᱟ, ᱚᱱᱟ ᱠᱚᱨᱛᱚᱵᱽᱵᱚ ᱤᱧ ᱩᱯᱚᱨ ᱨᱮ ᱡᱟᱦᱟᱸᱧ ᱦᱩᱫᱤᱥ ᱫᱟ ᱟᱨᱤᱧ ᱦᱩᱫᱤᱥ ᱜᱟᱱᱰᱚᱱ ᱧᱟᱢ ᱫᱟ, ᱚᱱᱟ ᱟᱯᱮ ᱠᱚ ᱛᱟᱞᱟᱨᱤᱧ ᱥᱚᱫᱚᱨ ᱫᱟ᱾ ᱛᱚ ᱪᱮᱫ ᱞᱮᱠᱟ ᱛᱮᱦᱮᱧᱟᱜ ᱵᱷᱤᱰᱤᱭᱳ ᱨᱮᱯᱮ ᱟᱹᱭᱠᱟᱹᱣ ᱠᱮᱫᱟ? ᱟᱨ ᱵᱚᱦᱩᱛ ᱫᱤᱱ ᱠᱷᱚᱡ ᱟᱯᱮ ᱟᱭᱢᱟ ᱦᱚᱲ ᱵᱷᱤᱰᱤᱭᱳ ᱯᱮ ᱧᱮᱞ ᱛᱟᱦᱮᱱ ᱜᱮᱭᱟ, ᱢᱮᱱᱠᱷᱟᱱ ᱠᱚᱢᱮᱱᱴ ᱵᱟᱯᱮ ᱠᱚᱢᱮᱱᱴ ᱛᱟᱦᱮᱱᱟ᱾ ᱠᱳᱭ ᱵᱟᱛ ᱵᱟᱝ ᱠᱟᱱᱟ, ᱠᱚᱢᱮᱱᱴ ᱵᱟᱯᱮ ᱠᱚᱢᱮᱱᱴ ᱠᱷᱟᱡ ᱠᱳᱭ ᱵᱟᱛ ᱵᱟᱝ ᱠᱟᱱᱟ᱾ ᱢᱮᱱᱠᱷᱟᱱ ᱱᱚᱣᱟ ᱵᱷᱤᱰᱤᱭᱳ ᱨᱮ ᱤᱧ ᱛᱚᱨᱚᱯ ᱥᱮᱫ ᱠᱷᱚᱡ ᱤᱧ ᱢᱮᱱᱟ, ᱡᱟᱹᱨᱩᱲ ᱠᱚᱢᱮᱱᱴ ᱛᱟᱵᱚᱱ ᱯᱮ᱾ ᱟᱨ ᱚᱱᱟ ᱠᱚᱢᱮᱱᱴ ᱫᱚ ᱠᱚᱥᱪᱮᱱ ᱫᱚᱦᱚᱭ ᱛᱟᱵᱚᱱ ᱯᱮ, ᱢᱤᱫ ᱵᱟᱨᱭᱟ ᱠᱚᱥᱪᱮᱱ ᱫᱚᱦᱚᱭ ᱛᱟᱵᱚᱱ ᱯᱮ, ᱡᱮ ᱡᱟᱦᱟᱱᱟᱜ ᱠᱚᱥᱪᱮᱱ ᱟᱯᱮ ᱠᱚᱴᱷᱮᱱ ᱢᱮᱱᱟᱜ ᱠᱷᱟᱡ, ᱛᱚ ᱚᱱᱟ ᱠᱚᱥᱪᱮᱱ ᱫᱚᱦᱚᱭ ᱯᱮ᱾ ᱟᱨ ᱚᱱᱟ ᱠᱚᱢᱮᱱᱴ ᱟᱯᱮᱭᱟᱜ ᱯᱟᱲᱦᱟᱣ ᱠᱟᱛᱮ ᱟᱯᱮᱭᱟᱜ ᱨᱤᱯᱞᱟᱭ ᱵᱷᱤᱰᱤᱭᱳ ᱡᱟᱦᱟᱸ ᱫᱚᱧ ᱵᱮᱱᱟᱣᱟ, ᱟᱨ ᱟᱯᱮ ᱚᱱᱟ ᱱᱤᱦᱟᱹᱛ ᱯᱮ ᱧᱟᱢᱟ᱾ ᱛᱚ ᱟᱹᱰᱤ ᱱᱟᱯᱟᱭ ᱠᱷᱚᱱ ᱱᱟᱯᱟᱭ ᱤᱧ ᱠᱚᱢᱮᱱᱴ, ᱟᱯᱮ ᱠᱚᱢᱮᱱᱴ ᱛᱟᱵᱚᱱ ᱯᱮ, ᱠᱚᱢᱮᱱᱴ ᱯᱮ, ᱟᱨ ᱱᱟᱯᱟᱭ ᱠᱚᱥᱪᱮᱱ ᱫᱚᱦᱚᱭ ᱛᱟᱵᱚᱱ ᱯᱮ, ᱟᱨ ᱤᱧ ᱱᱮᱠᱥᱴ ᱴᱟᱭᱤᱢ ᱨᱤᱯᱞᱟᱭ ᱵᱷᱤᱰᱤᱭᱳᱧ ᱟᱹᱜᱩᱭ ᱛᱟᱵᱚᱱᱟ᱾ ᱛᱚ ᱛᱮᱦᱮᱧ ᱫᱚ ᱱᱤᱱᱟᱹᱜ ᱜᱮ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱟᱪᱪᱷᱟ, ᱡᱚᱦᱟᱨ᱾